ᱟᱵᱚᱣᱟᱜ ᱫᱚ ᱢᱮᱱᱟᱜᱼᱟ ᱵᱟᱝ? ᱵᱟᱥ, ᱤᱱᱟᱹ ᱱᱟᱜ᱾ ᱟᱵᱚᱣᱟᱜ ᱛᱮᱫᱚ ᱢᱮᱱᱟᱜᱼᱟ ᱥᱮ ᱵᱟᱝ? ᱱᱚᱣᱟ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ ᱵᱟ᱾ ᱟᱵᱚᱣᱟᱜ ᱛᱮᱫᱚ ᱢᱮᱱᱟᱜᱼᱟ ᱥᱮ ᱵᱟᱝ? ᱤᱱᱟᱹᱜ ᱛᱮ, ᱦᱮᱸ? ᱥᱟᱨ! 25 ᱛᱟᱹᱨᱤᱠᱷ ᱮᱠᱡᱟᱢ ᱟᱪᱷᱮ, ᱛᱟᱨᱯᱚᱨᱮ ᱟᱪᱪᱷᱟ, ᱩᱱ ᱡᱚᱠᱷᱟᱜ ᱤᱭᱟᱹ ᱫᱚ ᱪᱮᱫ ᱞᱮᱠᱟ ᱛᱟᱦᱮᱸ ᱞᱮᱱᱟ? Appropriate for that. You understand? ᱱᱚᱣᱟ ᱢᱟ ᱵᱷᱤᱛ ᱠᱚᱢᱟ ᱦᱟᱱᱮ ᱨᱚᱝᱜᱤᱱ ᱨᱚᱝᱜᱚᱢ ᱦᱚᱪᱚ ᱟᱠᱟᱱᱟ᱾ ᱟᱫᱚ ᱦᱟᱱᱟ ᱯᱚᱛᱟᱣᱤᱧ ᱠᱷᱚᱡᱚᱜ ᱠᱟᱱ ᱛᱟᱦᱮᱸᱫ, ᱠᱚᱢ ᱥᱮ ᱠᱚᱢ ᱚᱱᱟ ᱰᱷᱤᱝᱠᱤ ᱢᱮᱞᱟ ᱠᱚ ᱛᱟᱦᱮᱸ ᱞᱮᱱᱠᱷᱟᱱ ᱟᱨᱦᱚᱸ ᱱᱟᱯᱟᱭ ᱠᱚᱜᱼᱟ᱾ ᱱᱟᱯᱟᱭ ᱠᱚᱜᱼᱟ᱾ ᱟᱫᱚ ᱚᱱᱠᱟᱱᱟᱜ ᱚᱲᱟᱜ ᱱᱤᱛᱚᱜ ᱟᱹᱞᱤᱧ ᱫᱚ ᱚᱱᱟᱜᱮ ᱫᱤᱫᱤ ᱮᱱ ᱦᱤᱞᱳᱜ ᱞᱤᱧ ᱱᱚᱰᱮ ᱢᱟ ᱚᱱᱠᱟᱱᱟᱜ ᱢᱟ ᱵᱟᱹᱪᱩᱜ ᱫᱚ ᱵᱟᱝ᱾ ᱫᱟᱫᱟ, ᱰᱷᱤᱝᱠᱤ ᱠᱚᱫᱚ ᱯᱮ ᱪᱟᱵᱟ ᱠᱮᱫᱟ? ᱢᱟ ᱪᱟᱞᱟᱜ ᱵᱤᱱ, ᱦᱩᱲᱩ ᱛᱟᱥᱮ ᱪᱟᱞᱟᱜ ᱵᱤᱱ᱾ ᱦᱚᱸ, ᱵᱟᱥ, ᱵᱟᱥ, ᱚᱸᱰᱮ ᱜᱮ, ᱚᱸᱰᱮ ᱜᱮ᱾ ᱦᱚᱸ, ᱪᱚᱞᱚ, ᱛᱟᱥᱮ ᱟᱵᱤᱱ᱾ ᱵᱟᱹᱵᱩ, ᱨᱮᱰᱤ? Roll camera. Action. ᱵᱟᱹᱵᱩ, ᱪᱚᱞᱚ᱾ ᱠᱟᱴ᱾ ᱵᱟᱥ, ᱵᱟᱥ᱾ ᱫᱩᱲᱩᱵ ᱠᱟᱛᱮ ᱡᱟᱦᱟᱸ ᱞᱮᱠᱟ ᱪᱟᱞᱟᱜ ᱠᱟᱱᱟ᱾ ᱥᱟᱱᱟᱢ ᱵᱚᱭᱦᱟ ᱠᱚ ᱡᱚᱦᱟᱨ ᱜᱮ᱾ ᱛᱚᱵᱮ ᱟᱨ ᱫᱚᱦᱲᱟ ᱛᱮᱦᱮᱧ ᱱᱚᱣᱟ ᱥᱚᱢᱚ ᱴᱩᱰᱩ ᱵᱞᱚᱠ ᱛᱮ ᱯᱮ ᱥᱟᱹᱜᱩᱱ ᱫᱟᱨᱟᱢᱮᱫ ᱯᱮᱭᱟ᱾ ᱛᱮᱦᱮᱧ ᱦᱚᱸ ᱰᱟᱦᱟᱨᱰᱤ ᱨᱮᱜᱮ ᱢᱤᱱᱟᱹᱧᱟ᱾ ᱟᱨ ᱱᱚᱣᱟ ᱰᱚᱠᱩᱢᱮᱱᱴᱟᱨᱤ ᱯᱷᱤᱞᱢ ᱦᱚᱞᱟ ᱡᱟᱦᱟᱸᱧ ᱢᱮᱱᱮᱫ ᱛᱟᱦᱮᱸᱫ, ᱜᱩᱨᱩ ᱜᱚᱢᱠᱮ ᱛᱟᱹᱠᱤᱱᱟᱜ ᱰᱚᱠᱩᱢᱮᱱᱴᱟᱨᱤ ᱯᱷᱤᱞᱢ ᱵᱮᱱᱟᱜ ᱠᱟᱱᱟ, ᱚᱱᱟ ᱪᱟᱹᱞᱩ ᱟᱠᱟᱱᱟ᱾ ᱜᱩᱨᱩ ᱜᱚᱢᱠᱮ ᱡᱟᱦᱟᱸᱭ ᱜᱤᱫᱽᱨᱟᱹ ᱡᱚᱦᱚᱜ ᱥᱤᱱ ᱥᱩᱴᱤᱝ ᱪᱟᱹᱞᱩᱜ ᱠᱟᱱᱟ, ᱩᱱᱠᱤᱱ ᱠᱤᱱ ᱢᱮᱱᱟᱜ ᱠᱤᱱᱟ᱾ ᱵᱟᱵᱟ ᱠᱤᱱ ᱨᱳᱞᱮᱫᱼᱟ ᱱᱩᱠᱤᱱ, ᱜᱩᱨᱩ ᱜᱚᱢᱠᱮ ᱛᱤᱠᱤᱱ ᱨᱮᱱ ᱜᱚᱲᱚᱢ ᱠᱚᱲᱟ᱾ ᱟᱫᱚ ᱠᱤᱱ ᱢᱮᱱᱮᱫᱼᱟ, "ᱦᱩᱰᱤᱧ ᱟᱸᱴᱟ ᱥᱩᱴᱤᱝ ᱫᱚ ᱫᱟᱫᱟ, ᱟᱸᱴ ᱫᱷᱟᱨᱟ ᱜᱮᱭᱟ ᱥᱩᱴᱤᱝ ᱫᱚ᱾" ᱢᱤᱫᱴᱤᱡ ᱡᱤᱱᱤᱥ ᱜᱮ ᱢᱚᱬᱮ ᱡᱮᱠᱷᱟ ᱜᱟᱱ᱾ ᱢᱤᱫᱴᱤᱡ ᱡᱤᱱᱤᱥ ᱜᱮ ᱢᱚᱬᱮ ᱡᱮᱠᱷᱟ ᱜᱟᱱ᱾ ᱚᱱᱠᱟ ᱜᱮ ᱚᱠᱟ ᱴᱷᱤᱠᱚᱜᱼᱟ, ᱚᱱᱟ ᱱᱟᱦᱟᱜ ᱤᱫᱤᱜᱼᱟ᱾ ᱟᱨ ᱱᱚᱛᱮ ᱨᱮ ᱥᱩᱴᱤᱝ ᱪᱟᱹᱞᱩ᱾ ᱱᱩᱭ ᱛᱚᱨᱟ ᱱᱩᱭ᱾ ᱦᱚᱸ, ᱵᱟᱹᱵᱩ, ᱚᱸᱰᱮ ᱠᱷᱚᱱ ᱜᱮ᱾ ᱟᱹᱵᱤᱱ ᱱᱚᱰᱮ ᱠᱷᱚᱱ ᱦᱤᱡᱩᱜ ᱵᱤᱱ᱾ ᱟᱫᱚ ᱡᱟᱹᱯᱤᱫ ᱠᱚ ᱵᱟᱭ ᱩᱭᱦᱟᱹᱨᱮᱜᱼᱟ᱾ ᱚᱱᱟ ᱠᱚ ᱦᱮᱡ ᱟᱠᱟᱱ ᱛᱟᱭᱟ ᱠᱤ? ᱚᱱᱠᱟ ᱜᱮᱛᱚ ᱠᱷᱚᱡᱟ᱾ ᱟᱫᱚ ᱱᱚᱰᱮ ᱫᱩᱲᱩᱵ ᱟᱠᱟᱱ ᱫᱚ᱾ ᱟᱡ ᱱᱚᱰᱮ ᱫᱚ ᱵᱟᱝ, ᱱᱟᱯᱟᱭ ᱛᱮ᱾ ᱵᱟᱵᱟ, ᱵᱚᱴᱚᱢ ᱜᱮᱢ ᱠᱷᱩᱞᱟᱹᱭᱟ ᱦᱩᱱᱟᱹᱝ ᱫᱚ ᱚᱠᱚᱭ ᱛᱩᱫ ᱮᱭᱟ? ᱟᱢ ᱫᱚ ᱞᱚᱜᱚᱱ ᱞᱚᱜᱚᱱ ᱫᱚ ᱟᱞᱚᱢ ᱵᱟᱝ, ᱟᱢ ᱫᱚ ᱵᱟᱹᱭ ᱵᱟᱹᱭ ᱛᱮ ᱛᱩᱫ ᱢᱮ᱾ ᱟᱫᱚ ᱦᱳᱭ, ᱵᱷᱟᱹᱜᱤ ᱜᱮᱢ ᱠᱟᱹᱢᱤ ᱟᱠᱟᱫ, ᱛᱩᱫ ᱩᱛᱟᱹᱨ᱾ ᱫᱟᱠᱟ ᱥᱟᱞᱟᱜ ᱜᱮ ᱤᱫᱤ ᱢᱮᱥᱮ᱾ ᱟᱢ ᱫᱚ ᱫᱚᱛᱚ ᱠᱚ ᱧᱟᱢ ᱪᱟᱵᱟᱭᱟ᱾ ᱠᱷᱩᱞᱟᱹᱣ ᱢᱮ᱾ ᱠᱷᱩᱞᱟᱹᱣ ᱢᱮ᱾ ᱵᱟᱝ ᱧᱟᱢ ᱠᱮᱭᱟ ᱟᱫᱚ᱾ ᱟᱨ ᱩᱱᱠᱩ ᱩᱱᱠᱤᱱ ᱫᱚᱠᱤᱱ ᱢᱟ᱾ Ready, roll camera. School ᱫᱚᱠᱚ ᱥᱮᱱᱚᱜ ᱜᱮᱭᱟ ᱵᱟᱵᱟ᱾ ᱥᱠᱩᱞᱮᱢ ᱥᱮᱱᱚᱜ ᱠᱷᱟᱱ ᱫᱚ ᱵᱟᱹᱵᱩ ᱜᱮᱭᱟᱱ ᱟᱹᱠᱤᱞ ᱠᱚ ᱥᱮᱬᱟᱜᱼᱟ᱾ ᱟᱵᱚᱣᱟᱜ ᱛᱮᱢᱟ ᱵᱟᱹᱱᱩᱜ ᱜᱮᱭᱟ, ᱢᱮᱱᱠᱷᱟᱱ ᱱᱚᱣᱟ ᱛᱮᱜᱮ ᱚᱞ ᱦᱟᱛᱟᱲᱚᱜ ᱢᱮᱥᱮ ᱱᱟᱦᱟᱜ, ᱜᱮᱭᱟᱱ ᱠᱚ ᱟᱹᱠᱤᱞ ᱠᱚᱢ ᱟᱨᱡᱟᱣ ᱡᱚᱝᱟ᱾ Ready, roll to camera, action. ᱚᱱᱟᱜᱮ ᱨᱤᱯᱤᱴ ᱢᱮ᱾ ᱡᱚ ᱦᱟᱛᱟᱲ ᱵᱮᱱ ᱟᱵᱮᱱ᱾ ᱟᱹᱰᱤ ᱫᱩᱠ ᱨᱮᱱᱟᱜ ᱠᱟᱛᱷᱟ ᱵᱟᱹᱵᱩ, ᱟᱵᱚᱣᱟᱜ ᱛᱮᱢᱟ ᱚᱞᱚᱜ ᱢᱟ ᱵᱟᱹᱱᱩᱜᱼᱟ᱾ ᱟᱨ ᱱᱚᱣᱟ ᱛᱮᱜᱮ ᱚᱞ ᱦᱟᱛᱟᱲᱚᱜ ᱢᱮᱥᱮ, ᱱᱚᱣᱟ ᱛᱮᱢ ᱚᱞᱚᱜ ᱠᱷᱟᱱ ᱫᱚ ᱜᱮᱭᱟᱱ ᱟᱹᱠᱤᱞ ᱠᱚ ᱛᱟᱢ ᱦᱟᱨᱟᱜᱼᱟ᱾ ᱮᱠᱥᱚᱱ᱾ ᱦᱳᱭ, ᱴᱷᱤᱠ ᱜᱮᱭᱟ, ᱤᱧ ᱦᱚᱸ ᱫᱮᱞᱟ ᱴᱚᱞᱟ ᱪᱟᱨᱪᱟᱧ ᱪᱟᱞᱟᱜ ᱠᱟᱱᱟ, ᱟᱨ ᱟᱢ ᱦᱚᱸ ᱫᱮᱞᱟᱧ ᱛᱤᱭᱟᱹᱜ ᱛᱚᱨᱟ ᱢᱮᱭᱟ, ᱫᱮᱞᱟ᱾ ᱫᱮᱞᱟ, ᱫᱮᱞᱟ᱾ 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 ᱦᱳᱭ ᱵᱟᱹᱵᱩ, ᱟᱭᱳ ᱵᱟᱵᱟ ᱚᱠᱟ ᱠᱚ ᱢᱮᱱᱮᱫᱼᱟ, ᱚᱱᱟ ᱫᱚᱠᱚ ᱵᱟᱛᱟᱣ ᱜᱮᱭᱟ᱾ ᱦᱳᱭ᱾ ᱪᱟᱵᱟᱭᱮᱱᱟ ᱪᱮ? हाँ। मोमेंट नहीं है, मोमेंट नहीं चले जाएगा। ᱦᱳᱭ ᱵᱟᱹᱵᱩ, ᱟᱭᱳ ᱵᱟᱵᱟ ᱚᱠᱟ ᱠᱚ ᱢᱮᱱᱮᱫᱼᱟ, ᱚᱱᱟ ᱫᱚᱠᱚ ᱵᱟᱛᱟᱣ ᱜᱮᱭᱟ᱾ ᱛᱚ ᱢᱚᱱᱮ ᱟᱞᱚᱢ ᱠᱚᱥᱴᱚᱭᱟ, ᱚᱱᱟ ᱞᱟᱹᱭ ᱢᱮ᱾ ᱨᱮᱰᱤ? ᱦᱳᱭ ᱵᱟᱹᱵᱩ᱾ ᱦᱟᱯᱮ, ᱦᱟᱯᱮ᱾ ᱦᱤᱡᱩᱜᱼᱟ᱾ Roll camera. Action. ᱦᱳᱭ ᱵᱟᱹᱵᱩ, ᱟᱭᱳ ᱵᱟᱵᱟ ᱚᱠᱟ ᱠᱚ ᱢᱮᱱᱮᱫᱼᱟ, ᱚᱱᱟ ᱫᱚᱠᱚ ᱵᱟᱛᱟᱣ ᱜᱮᱭᱟ᱾ ᱢᱚᱱᱮ ᱟᱞᱚᱢ ᱠᱚᱥᱴᱚᱭᱟ᱾ ᱟᱞᱚᱯᱮ ᱞᱟᱲᱟ ᱦᱟᱛᱟᱲᱚᱜᱼᱟ᱾ ᱠᱟᱴ᱾ ᱦᱮᱸ, ᱥᱩᱴᱤᱝ ᱪᱟᱹᱞᱩ ᱟᱠᱟᱱᱟ᱾ ᱟᱫᱚ ᱤᱧᱟᱹᱜ ᱦᱚᱸ ᱱᱟᱥᱮ ᱦᱩᱰᱤᱧ ᱫᱷᱟᱨᱟ ᱨᱳᱞ ᱛᱟᱦᱮᱸ ᱠᱟᱱᱟ᱾ ᱱᱚᱰᱮ ᱫᱚ ᱜᱩᱨᱩ ᱜᱚᱢᱠᱮ ᱢᱮᱱᱫᱚ ᱪᱩᱱᱩ ᱵᱚ ᱧᱩᱛᱩᱢ ᱞᱮᱱ ᱛᱟᱦᱮᱸᱫ, ᱚᱱᱟ ᱵᱚ ᱧᱩᱢ ᱟᱹᱨᱩ ᱠᱮᱫᱮᱭᱟ, ᱚᱱᱟ ᱥᱤᱱ ᱛᱟᱦᱮᱸ ᱠᱟᱱᱟ᱾ ᱟᱫᱚ ᱱᱩᱠᱤᱱ ᱫᱚ ᱚᱡᱷᱟ ᱨᱳᱞ ᱫᱚᱠᱤᱱ ᱠᱚᱨᱟᱣ ᱞᱮᱫ ᱛᱟᱦᱮᱸᱫ, ᱨᱟᱹᱜᱷᱩ ᱠᱤᱥᱠᱩ ᱚᱡᱷᱟ᱾ ᱟᱹᱞᱤᱧ ᱫᱚ ᱪᱮᱞᱟ, ᱱᱚᱛᱮ ᱨᱮ ᱫᱟᱫᱟ ᱛᱟᱹᱞᱤᱧ ᱢᱮᱱᱟᱜ ᱞᱤᱧᱟ᱾ ᱴᱷᱤᱠ ᱜᱮᱭᱟ᱾ ᱡᱚᱛᱚ ᱛᱟᱢ ᱦᱮᱡ ᱫᱟᱲᱮᱭᱟᱜᱼᱟ᱾ ᱟᱪᱪᱷᱟ᱾ ᱪᱟᱵᱟ ᱠᱮᱜᱼᱟ ᱛᱚ, ᱟᱹᱞᱤᱧ ᱫᱚ ᱟᱨᱦᱚᱸ ᱞᱤᱧ ᱪᱟᱪᱳ ᱤᱫᱤᱭᱟ᱾ ᱮ ᱠᱟᱠᱟ᱾ ᱱᱚᱣᱟ ᱰᱚᱠᱩᱢᱮᱱᱴᱟᱨᱤ ᱯᱷᱤᱞᱢ ᱡᱟᱦᱟᱸ ᱵᱮᱱᱟᱜ ᱠᱟᱱᱟ ᱜᱩᱨᱩ ᱜᱚᱢᱠᱮ ᱛᱤᱠᱤᱱᱟᱜ, ᱱᱚᱰᱮ ᱫᱚ ᱜᱩᱨᱩ ᱜᱚᱢᱠᱮ ᱜᱤᱫᱽᱨᱟᱹ ᱡᱚᱦᱚᱜᱟᱜ ᱨᱳᱞ ᱫᱚ ᱱᱩᱭ ᱵᱟᱹᱵᱩ ᱜᱤᱫᱽᱨᱟᱹᱭ ᱨᱳᱞ ᱞᱮᱫ ᱛᱟᱦᱮᱸᱫ᱾ ᱵᱟᱹᱵᱩ, ᱟᱢᱟᱜ ᱧᱩᱛᱩᱢ ᱫᱚ ᱛᱟᱞᱟᱝ ᱪᱮᱫ? ᱞᱟᱹᱭ ᱧᱚᱜ ᱟᱠᱚ ᱢᱮ ᱱᱩᱠᱩ ᱦᱚᱲ ᱠᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱨᱚᱡᱚ ᱢᱳᱦᱚᱱ ᱢᱩᱨᱢᱩ᱾ ᱵᱨᱚᱡᱚ ᱢᱳᱦᱚᱱ ᱢᱩᱨᱢᱩ ᱧᱩᱛᱩᱢᱟᱭᱟ᱾ ᱟᱨ ᱛᱤᱱᱟᱹᱜ ᱠᱞᱟᱥ ᱨᱮᱢ ᱚᱞᱚᱜ ᱠᱟᱱᱟ? ᱠᱞᱟᱥ ᱫᱚ 4 ᱠᱞᱟᱥ ᱨᱤᱧ ᱚᱞᱚᱜ 4 ᱠᱟᱱᱟ᱾ ᱠᱞᱟᱥ ᱨᱮ ᱚᱞᱚᱜ ᱠᱟᱱᱟ ᱛᱟᱵᱚ᱾ ᱟᱨ ᱚᱞ ᱪᱤᱠᱤ, ᱟᱵᱚ ᱪᱤᱠᱤ ᱛᱮ ᱚᱞ ᱠᱚᱢ ᱵᱟᱰᱟᱭᱟ ᱪᱮ ᱵᱟᱝ? ᱵᱟᱰᱟᱭ ᱢᱟ ᱵᱟᱹᱧ ᱵᱟᱰᱟᱭᱟ, ᱪᱮᱫᱚᱜ ᱠᱟᱱᱟ᱾ ᱪᱮᱫᱚᱜ ᱠᱟᱱᱟᱢ, ᱚ ᱚᱛ ᱠᱚᱢ ᱪᱮᱫᱚᱜ ᱠᱟᱱᱟ? ᱦᱳᱭ᱾ ᱴᱷᱤᱠ ᱜᱮᱭᱟ, ᱪᱮᱫᱚᱜ ᱢᱮ, ᱦᱮᱸ᱾ ᱡᱟᱦᱟᱸᱭᱟᱜ ᱥᱤᱱᱮᱢ ᱠᱚᱨᱟᱣ ᱟᱠᱟᱫ, ᱩᱱᱤ ᱫᱚ ᱟᱵᱚ ᱜᱩᱨᱩ ᱜᱚᱢᱠᱮ ᱚᱞ ᱪᱤᱠᱤ ᱚᱰᱚᱠ ᱞᱮᱫᱟᱭ᱾ ᱦᱟᱱᱮ ᱪᱷᱚᱠᱚ ᱠᱚᱨᱮ ᱢᱮᱱᱟᱭᱟ ᱯᱟᱪᱮ ᱚᱸᱰᱮ᱾ ᱟᱨᱦᱚᱸ ᱟᱢ ᱫᱚ ᱚᱠᱟ, ᱟᱯᱮ ᱟᱹᱛᱩ ᱥᱠᱩᱞ ᱨᱮᱜᱮᱢ ᱚᱞᱚᱜ ᱠᱟᱱᱟ? ᱦᱳᱭ᱾ ᱥᱠᱩᱞ ᱦᱚᱸ ᱜᱩᱨᱩ ᱜᱚᱢᱠᱮ ᱧᱩᱛᱩᱢ ᱛᱮᱜᱮ ᱛᱟᱯᱮ ᱟᱯᱮ ᱥᱠᱩᱞ ᱦᱚᱸ, ᱦᱮᱸ? ᱦᱳᱭ᱾ ᱵᱮᱥ ᱴᱷᱤᱠ ᱚᱞᱚᱜ ᱢᱮ ᱟᱨ ᱚᱞ ᱪᱤᱠᱤ ᱛᱮ ᱚᱞᱚᱜ ᱢᱮ, ᱦᱮᱸ? ᱦᱳᱭ᱾ ᱟᱨ ᱩᱱᱤ ᱥᱟᱣᱱᱟ ᱢᱩᱨᱢᱩ ᱡᱟᱦᱟᱸᱭ ᱨᱳᱞ ᱟᱠᱟᱫ, ᱩᱱᱤ ᱵᱟᱹᱵᱩ ᱜᱤᱫᱽᱨᱟᱹ ᱫᱚ ᱪᱤᱞᱤ ᱧᱩᱛᱩᱢᱟᱭᱟ? ᱥᱤᱨᱡᱚᱱ᱾ ᱥᱤᱨᱡᱚᱱ, ᱵᱮᱥ ᱞᱮᱠᱟ ᱧᱩᱛᱩᱢ ᱫᱚ ᱛᱟᱭ᱾ ᱥᱤᱨᱡᱚᱱ ᱢᱩᱨᱢᱩ ᱪᱤᱞᱤ? ᱦᱳᱭ, ᱢᱩᱨᱢᱩ᱾ ᱢᱩᱨᱢᱩ ᱜᱮ᱾ ᱩᱱᱤ ᱫᱚ ᱛᱤᱱᱟᱹᱜ ᱨᱮ ᱚᱞᱚᱜ ᱠᱟᱱᱟᱭ? ᱩᱱᱤ ᱫᱚ 5 ᱪᱮ 6 ᱜᱟᱱ ᱨᱮ ᱚᱞᱚᱜ ᱠᱟᱱᱟᱭ᱾ ᱟᱯᱮ ᱥᱠᱩᱞ ᱨᱮᱫᱚ ᱵᱟᱭ ᱚᱞᱚᱜ ᱠᱟᱱᱟ ᱩᱱᱤ ᱫᱚ? ᱢᱚᱫᱷᱩᱥᱩᱫᱚᱱ ᱨᱮ ᱚᱞᱚᱜ ᱠᱟᱱᱟᱭ᱾ ᱢᱚᱫᱷᱩᱥᱩᱫᱚᱱ ᱨᱮ ᱚᱞᱚᱜ ᱠᱟᱱᱟ, ᱱᱚᱰᱮᱱᱤᱡ ᱜᱮ ᱵᱟᱪᱮ? ᱦᱳᱭ᱾ ᱟᱪᱪᱷᱟ, ᱴᱷᱤᱠ᱾ ᱛᱚ ᱵᱚᱭᱦᱟ ᱠᱚ, ᱮᱱᱟᱝ ᱨᱮ ᱨᱩᱣᱟᱹᱲ ᱦᱩᱭᱮᱱᱟ ᱰᱟᱦᱟᱨᱰᱤ ᱰᱟᱸᱰᱵᱩᱥ ᱠᱷᱚᱱ ᱫᱚ, ᱡᱟᱦᱟᱸ ᱨᱮ ᱜᱩᱨᱩ ᱜᱚᱢᱠᱮ ᱛᱟᱠᱚ ᱚᱲᱟᱜ ᱵᱚ ᱪᱟᱞᱟᱣᱟ ᱚᱸᱰᱮ ᱫᱚ᱾ ᱚᱸᱰᱮ ᱠᱷᱚᱱ ᱫᱚ ᱮᱱᱟᱝ ᱨᱮᱵᱚ ᱨᱩᱣᱟᱹᱲ ᱦᱮᱡ ᱮᱱᱟ᱾ ᱟᱫᱚ ᱱᱤᱛᱚᱜ ᱫᱚ ᱥᱚᱢᱚᱭ ᱯᱟᱠᱟ ᱯᱟᱠᱤ ᱧᱤᱫᱟᱹ 9ᱴᱟ ᱵᱟᱡᱟᱣ ᱜᱚᱫᱚᱜ ᱞᱟᱹᱜᱤᱫ, ᱫᱟᱠᱟ ᱠᱚ ᱡᱚᱢ ᱞᱟᱹᱜᱤᱫ᱾ ᱱᱚᱛᱮ ᱨᱮ ᱫᱟᱠᱟ ᱠᱚ ᱞᱚᱞᱚ ᱠᱟᱱᱟ ᱩᱱᱠᱩ ᱛᱚᱨᱟ᱾ ᱟᱨ ᱮᱱᱟᱝ ᱡᱟᱦᱟᱸ ᱰᱚᱠᱩᱢᱮᱱᱴᱟᱨᱤ ᱯᱷᱤᱞᱢ ᱥᱩᱴᱤᱝ ᱦᱩᱭᱩᱜ ᱠᱟᱱ ᱛᱟᱦᱮᱸᱫ, ᱚᱱᱟ ᱯᱷᱤᱞᱢ ᱫᱚ ᱪᱟᱵᱟᱭᱮᱱᱟ ᱱᱚᱰᱮ ᱫᱚ᱾ ᱴᱷᱤᱠ ᱜᱮᱭᱟ, ᱫᱟᱠᱟ ᱠᱚᱵᱚ ᱡᱚᱢ ᱵᱟᱲᱟ ᱞᱮᱜᱮ ᱟᱨ ᱛᱮᱦᱮᱧᱟᱜ ᱵᱞᱚᱜ ᱫᱚ ᱱᱚᱰᱮ ᱜᱮᱵᱚ ᱢᱩᱪᱟᱹᱫᱟ᱾ ᱱᱚᱛᱮ ᱨᱮᱠᱚ ᱟᱹᱜᱩ ᱜᱚᱫ ᱟᱠᱟᱫᱼᱟ, ᱱᱚᱜᱼᱚᱭ ᱛᱚᱨᱟ ᱛᱟᱠᱚ ᱫᱟᱹᱞ ᱩᱛᱩ ᱟᱨ ᱟᱹᱞᱩ ᱵᱷᱟᱡᱟ᱾ ᱞᱟᱭᱤᱴ ᱠᱚ ᱩᱱᱟᱹᱜ ᱠᱞᱤᱭᱟᱨ ᱵᱟᱭ ᱧᱮᱞᱚᱜᱼᱟ, ᱚᱱᱟᱛᱮ ᱱᱤᱝᱠᱟᱹ ᱫᱷᱟᱨᱟ ᱜᱮ ᱱᱚᱣᱟ ᱵᱷᱤᱰᱤᱭᱳ ᱫᱚᱵᱚ ᱫᱚᱦᱚᱭᱮᱫᱼᱟ᱾ ᱴᱷᱤᱠ ᱜᱮᱭᱟ, ᱢᱟ ᱛᱚᱵᱮ ᱱᱚᱝᱠᱟ ᱜᱮ ᱡᱟᱦᱟᱸᱭ ᱠᱚ ᱱᱟᱣᱟ ᱱᱟᱣᱟ ᱯᱮ ᱧᱮᱞᱮᱫᱼᱟ ᱛᱟᱵᱚ, ᱟᱯᱮ ᱦᱚᱸ ᱧᱮᱞ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱵᱷᱤᱰᱤᱭᱳ ᱠᱚᱯᱮ ᱠᱩᱥᱤᱭᱟᱜ ᱠᱷᱟᱱ ᱱᱟᱯᱟᱭ ᱥᱟᱺᱦᱤᱡ ᱠᱚᱢᱮᱱᱴ ᱮᱢ ᱯᱮ ᱛᱟᱵᱚ᱾ ᱟᱨ ᱱᱚᱝᱠᱟ ᱜᱮ ᱟᱨ ᱢᱤᱫᱴᱤᱡ ᱪᱮᱱᱮᱞ ᱛᱟᱵᱚ ᱢᱮᱱᱟᱜᱼᱟ, ᱥᱚᱢᱤᱨ ᱴᱩᱰᱩ ᱯᱨᱚᱰᱟᱠᱥᱚᱱ, ᱚᱸᱰᱮ ᱫᱚ ᱠᱚᱢᱮᱰᱤ ᱵᱷᱤᱰᱤᱭᱳ ᱠᱚᱵᱚ ᱟᱲᱟᱜ ᱵᱟᱲᱟᱭᱟ᱾ ᱚᱱᱛᱮ ᱠᱚᱦᱚᱸ ᱦᱤᱨᱤ ᱵᱟᱲᱟ ᱟᱹᱜᱩᱭ ᱯᱮ᱾ ᱟᱨ ᱚᱱᱟ ᱠᱚ ᱯᱮ ᱠᱩᱥᱤᱭᱟᱜ ᱠᱷᱟᱱ ᱫᱚ ᱛᱟᱵᱚ ᱚᱱᱟ ᱦᱚᱸ ᱞᱟᱭᱤᱠ ᱧᱚᱜ ᱯᱮ, ᱠᱚᱢᱮᱱᱴ ᱯᱮ, ᱥᱮᱭᱟᱨ ᱧᱚᱜ ᱯᱮ ᱛᱟᱵᱚ᱾ ᱟᱪᱪᱷᱟ, ᱴᱷᱤᱠ ᱜᱮᱭᱟ, ᱛᱮᱦᱮᱧ ᱫᱚ ᱱᱤᱝᱠᱟᱹ ᱜᱮᱵᱚ ᱜᱟᱞᱚᱪᱟ, ᱜᱟᱯᱟᱞᱢᱟᱨᱟᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱟᱨ ᱢᱤᱫ ᱫᱤᱱ ᱦᱟᱸᱜ ᱟᱨ ᱢᱤᱫᱴᱤᱡ ᱱᱟᱣᱟ ᱵᱷᱤᱰᱤᱭᱳ ᱥᱟᱞᱟᱜ ᱵᱚ ᱧᱟᱯᱟᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱥᱤᱸᱜᱟᱹᱲ᱾